ᱡᱚᱦᱟᱨ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱯᱩᱨᱩᱞᱤᱭᱟᱹ ᱡᱮᱞᱟ ᱨᱮᱱᱟᱜ ᱟᱡᱚᱫᱤᱭᱟᱹ ᱵᱩᱨᱩ ᱪᱮᱛᱟᱱ ᱨᱟᱸᱜᱟ ᱡᱟᱦᱟᱸ ᱯᱟᱛᱟ, ᱚᱱᱟ ᱫᱚ ᱯᱟᱝᱠᱷᱟ ᱯᱟᱛᱟ ᱧᱩᱛᱩᱢ ᱛᱮᱠᱚ ᱥᱟᱺᱜᱤᱧ ᱥᱟᱺᱜᱤᱧ ᱨᱮᱱ ᱦᱚᱲ ᱠᱚ ᱦᱮᱡ ᱟᱠᱟᱱᱟ ᱟᱹᱰᱤ ᱜᱟᱱ, ᱢᱟᱱᱮ ᱡᱟᱣ ᱥᱮᱨᱢᱟ ᱠᱷᱚᱱ ᱫᱚ ᱱᱮᱥ ᱮᱠᱴᱩ ᱠᱚᱢ, ᱢᱟᱱᱮ ᱡᱚᱛᱚ ᱦᱚᱲ ᱫᱚ ᱵᱮᱥᱤ ᱠᱚ ᱡᱟᱣᱨᱟ ᱞᱮᱱ ᱛᱟᱦᱮᱸᱫ ᱱᱚᱣᱟ ᱠᱷᱚᱱ᱾ ᱟᱨ ᱮᱠᱴᱩ ᱠᱚᱢ ᱫᱚ ᱟᱞᱮ ᱫᱚ ᱛᱟᱞᱮ ᱠᱟᱱᱟ ᱥᱮ, ᱯᱟᱞᱮ ᱛᱮᱦᱮᱧ ᱵᱮᱥᱤ ᱧᱚᱜ ᱦᱚᱲ ᱠᱚ ᱡᱟᱣᱨᱟ ᱞᱮᱱ ᱛᱟᱦᱮᱸᱫ᱾ ᱪᱟᱹᱛ ᱯᱟᱛᱟ ᱠᱟᱱ ᱛᱟᱞᱮᱭᱟ, ᱨᱟᱸᱜᱟ ᱯᱟᱛᱟ ᱨᱮᱭᱟᱜ ᱪᱟᱹᱛ ᱯᱟᱛᱟ ᱠᱟᱱᱟ᱾ ᱟᱪᱪᱷᱟ, ᱱᱚᱣᱟ ᱫᱚ ᱡᱟᱣ ᱥᱮᱨᱢᱟ ᱚᱠᱟ ᱢᱟᱦᱟ ᱨᱮ ᱦᱩᱭᱩᱜᱼᱟ? ᱱᱚᱣᱟ ᱫᱚ ᱪᱟᱹᱛ ᱵᱚᱸᱜᱟ, ᱱᱚᱣᱟ ᱡᱮᱢᱚᱱ ᱦᱩᱭᱩᱜ ᱠᱟᱱ ᱪᱟᱹᱛ ᱪᱟᱸᱫᱳ ᱨᱮᱭᱟᱜ ᱥᱮᱥ ᱢᱟᱦᱟ, ᱢᱟᱱᱮ 29᱾ ᱟᱪᱪᱷᱟ, ᱪᱟᱹᱛ ᱵᱚᱸᱜᱟ ᱢᱩᱪᱟᱹᱫ ᱫᱤᱱ ᱦᱤᱞᱳᱜ, ᱢᱟᱱᱮ ᱥᱚᱝᱠᱨᱟᱱᱛᱤ ᱨᱮ ᱱᱚᱣᱟ ᱯᱟᱛᱟ ᱫᱚ ᱦᱩᱭᱩᱜᱼᱟ᱾ ᱦᱮᱸ᱾ ᱟᱪᱪᱷᱟ, ᱟᱨ ᱱᱚᱣᱟ ᱯᱟᱛᱟ ᱫᱚ ᱥᱟᱱᱛᱟᱲ ᱠᱚᱜᱮ ᱥᱮ? ᱵᱟᱝ, ᱥᱟᱱᱛᱟᱲ ᱠᱚᱜᱮ᱾ ᱱᱚᱣᱟ ᱫᱚ ᱮᱠᱮᱱ ᱥᱟᱱᱛᱟᱲ ᱜᱮ᱾ ᱢᱟᱱᱮ ᱮᱠᱮᱱ ᱥᱟᱱᱛᱟᱲ ᱠᱚᱜᱮ ᱱᱚᱣᱟ ᱯᱟᱛᱟ ᱫᱚᱠᱚ ᱟᱭᱳᱡᱚᱱᱟ᱾ ᱟᱨ ᱥᱮᱨᱮᱧ ᱦᱚᱸ ᱮᱠᱮᱱ ᱥᱟᱱᱛᱟᱲ ᱠᱚᱜᱮ? ᱥᱟᱱᱛᱟᱲ ᱠᱚᱜᱮ, ᱦᱮᱸ᱾ ᱥᱮᱨᱮᱧ ᱠᱚ, ᱮᱱᱮᱡ ᱠᱚ ᱡᱚᱛᱚ ᱥᱟᱱᱛᱟᱲ ᱜᱮ᱾ ᱦᱚᱞᱟ ᱫᱚ ᱪᱷᱚ ᱨᱮ ᱰᱨᱟᱢᱟ ᱦᱩᱭᱱᱟ, ᱛᱮᱦᱮᱧ ᱫᱚ ᱯᱟᱛᱟ ᱮᱱᱮᱡ ᱥᱮᱛᱟᱜ ᱠᱷᱚᱱ ᱜᱮ᱾ ᱦᱮᱸ᱾ ᱟᱨ ᱱᱚᱰᱮ ᱪᱮᱫ ᱪᱮᱫ ᱠᱚ ᱦᱩᱭᱩᱜᱼᱟ, ᱚᱱᱟ ᱠᱟᱹᱴᱤᱡ ᱮᱢ ᱞᱟᱹᱭ ᱥᱚᱫᱚᱨᱟ? ᱱᱚᱰᱮ ᱦᱩᱭᱱᱟ, ᱵᱚᱸᱜᱟ ᱵᱩᱨᱩ ᱦᱩᱭᱱᱟ ᱦᱚᱞᱟ᱾ ᱵᱚᱸᱜᱟ ᱢᱮᱨᱚᱢ ᱠᱚ ᱵᱚᱞᱤ ᱦᱩᱭᱱᱟ, ᱵᱚᱸᱜᱟ ᱦᱩᱭᱱᱟ, ᱯᱩᱡᱟᱹ ᱥᱮᱵᱟ ᱦᱩᱭᱱᱟ᱾ ᱧᱤᱫᱟᱹ ᱫᱚ ᱪᱷᱚ ᱮᱱᱮᱡ ᱦᱩᱭᱱᱟ ᱟᱨ ᱰᱨᱟᱢᱟ ᱦᱩᱭᱱᱟ᱾ ᱟᱨ ᱛᱮᱦᱮᱧ ᱫᱚ ᱥᱮᱛᱟᱜ ᱟᱸᱜᱟ ᱛᱚᱨᱟ ᱠᱷᱚᱱ ᱜᱮ ᱯᱟᱛᱟ ᱮᱱᱮᱡ᱾ ᱟᱪᱪᱷᱟ᱾ ᱵᱚᱸᱜᱟ ᱵᱩᱨᱩ ᱫᱚ ᱟᱹᱛᱩ ᱨᱤᱱᱤᱡ ᱱᱟᱭᱠᱮ, ᱥᱟᱱᱛᱟᱲ ᱜᱮ ᱱᱟᱭᱠᱮ ᱠᱟᱱᱟᱭ, ᱨᱮᱯᱚ ᱦᱟᱸᱥᱫᱟ᱾ ᱟᱪᱪᱷᱟ, ᱢᱤᱫᱴᱟᱝ ᱠᱟᱛᱷᱟ ᱵᱟᱰᱟᱭ ᱥᱟᱱᱟ ᱥᱮ ᱫᱤᱥᱚᱢ ᱦᱚᱲ ᱠᱟᱹᱴᱤᱡ ᱵᱟᱰᱟᱭ ᱥᱟᱱᱟ ᱛᱟᱠᱚ, ᱡᱮᱢᱚᱱ ᱱᱚᱣᱟ ᱵᱚᱸᱜᱟ ᱵᱩᱨᱩ ᱠᱚ ᱦᱩᱭᱩᱜᱼᱟ, ᱡᱟᱦᱮᱨ ᱨᱮᱵᱚᱱ ᱵᱚᱸᱜᱟ ᱵᱩᱨᱩᱭᱟ, ᱡᱟᱦᱮᱨ ᱛᱷᱟᱱ ᱨᱮ, ᱡᱟᱦᱮᱨ ᱨᱮ ᱢᱟᱨᱟᱝ ᱵᱩᱨᱩ, ᱱᱚᱝᱠᱟ ᱜᱮ ᱢᱟᱱᱮ ᱚᱠᱚᱭ ᱱᱮᱦᱚᱨ ᱠᱟᱛᱮ ᱱᱚᱣᱟ ᱵᱚᱸᱜᱟ ᱵᱩᱨᱩ? ᱱᱚᱜᱼᱚ ᱱᱚᱣᱟ ᱫᱚ ᱟᱞᱮᱭᱟᱜ ᱡᱟᱦᱮᱨ ᱫᱚ ᱵᱟᱨᱭᱟ ᱢᱮᱱᱟᱜᱼᱟ, ᱢᱤᱫᱴᱤᱡ ᱫᱚ ᱜᱮᱨᱟᱢ ᱡᱟᱦᱮᱨ ᱟᱞᱟᱫᱟ ᱠᱟᱱ ᱛᱟᱞᱮᱭᱟ, ᱯᱷᱟᱹᱜᱩᱱ ᱯᱚᱨᱚᱵᱽ ᱨᱮ ᱡᱟᱦᱮᱨ, ᱱᱚᱣᱟ ᱫᱚ ᱥᱤᱵ ᱛᱷᱟᱱ ᱡᱟᱦᱮᱨ ᱠᱟᱱ ᱛᱟᱞᱮᱭᱟ᱾ ᱟᱪᱪᱷᱟ᱾ ᱦᱮᱸ, ᱚᱱᱟ ᱡᱟᱦᱮᱨ ᱦᱚᱸ ᱟᱞᱟᱫᱟ ᱦᱮᱱᱟᱜ ᱛᱟᱞᱮᱭᱟ, ᱚᱱᱟ ᱫᱚ ᱯᱷᱟᱹᱜᱩᱱ ᱡᱟᱦᱮᱨ, ᱟᱨ ᱱᱚᱣᱟ ᱫᱚ ᱥᱤᱵ ᱛᱷᱟᱱ ᱡᱟᱦᱮᱨ ᱠᱟᱱ ᱛᱟᱞᱮᱭᱟ᱾ ᱦᱮᱸ᱾ ᱟᱨ ᱱᱚᱣᱟ ᱫᱚ ᱡᱟᱣ ᱥᱮᱨᱢᱟ ᱡᱟᱣ ᱥᱮᱨᱢᱟ, ᱦᱮᱸ, ᱥᱚᱝᱠᱨᱟᱱᱛᱤ ᱨᱮ᱾ ᱥᱚᱝᱠᱨᱟᱱᱛᱤ ᱨᱮ ᱦᱩᱭᱩᱜᱼᱟ᱾ ᱟᱪᱪᱷᱟ᱾ ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱨᱟᱢ ᱴᱩᱰᱩ᱾ ᱟᱨ ᱚᱲᱟᱜ ᱫᱚ? ᱟᱨ ᱨᱟᱸᱜᱟ ᱜᱮ᱾ ᱤᱧᱟᱹᱜ ᱧᱩᱛᱩᱢ ᱫᱚ ᱜᱳᱯᱟᱞ ᱢᱩᱨᱢᱩ᱾ ᱟᱪᱪᱷᱟ, ᱟᱢ ᱦᱚᱸ ᱱᱚᱣᱟ ᱠᱚᱢᱤᱴᱤ ᱥᱟᱶᱛᱮ ᱡᱚᱯᱲᱟᱣ? ᱱᱚᱣᱟ ᱟᱹᱛᱩ ᱨᱮᱜᱮ, ᱦᱮᱸ, ᱠᱟᱱ ᱜᱮᱭᱟ᱾ ᱯᱟᱝᱠᱷᱟ ᱯᱟᱛᱟ ᱠᱚ ᱞᱟᱹᱭᱫᱟ, ᱡᱚᱛᱚ ᱦᱚᱲ ᱠᱚ ᱩᱨᱩᱢᱟ ᱯᱟᱝᱠᱷᱟ ᱯᱟᱛᱟ᱾ ᱟᱫᱚ ᱯᱟᱝᱠᱷᱟ ᱯᱟᱛᱟ ᱫᱚ ᱪᱮᱫᱟᱜ? ᱯᱟᱝᱠᱷᱟ ᱯᱟᱛᱟ ᱫᱚ ᱦᱩᱭᱱᱟ ᱪᱤᱠᱟᱹ ᱠᱟᱛᱮ, ᱢᱟᱱᱮ ᱱᱚᱣᱟ ᱵᱟᱲᱮ ᱫᱟᱨᱮ ᱨᱮ ᱯᱟᱝᱠᱷᱟ ᱞᱮ ᱟᱠᱟ ᱞᱮᱜᱼᱟ ᱯᱨᱚᱛᱷᱚᱢ ᱥᱮᱨᱢᱟ᱾ ᱟᱫᱚ ᱯᱟᱝᱠᱷᱟ ᱟᱹᱪᱩᱨᱚᱜ ᱠᱟᱱ ᱛᱟᱦᱮᱱᱟ ᱦᱚᱴᱟᱛ᱾ ᱟᱹᱫᱤᱢ ᱨᱮᱱ ᱦᱚᱲ ᱵᱟᱝᱠᱚ ᱵᱩᱡᱽ ᱫᱟᱲᱮᱭᱟᱜ ᱛᱟᱦᱮᱱᱟ ᱪᱮᱫ ᱞᱮᱠᱟ ᱠᱟᱛᱮ ᱯᱟᱝᱠᱷᱟ ᱟᱹᱪᱩᱨ ᱞᱮᱱᱟ᱾ ᱦᱮᱸ, ᱛᱚ ᱱᱤᱛᱚᱜ ᱧᱮᱞ ᱧᱮᱞ ᱛᱮᱫᱚ ᱠᱚ ᱵᱩᱡᱽ ᱠᱮᱫᱟ ᱡᱮ ᱠᱟᱨᱮᱱᱴ ᱞᱟᱜᱟᱣ ᱠᱟᱛᱮ ᱯᱟᱝᱠᱷᱟ ᱠᱚ ᱟᱹᱪᱩᱨᱮᱫᱼᱟ᱾ ᱟᱫᱚ ᱚᱱᱟ ᱡᱟᱞᱟᱛᱮ ᱟᱹᱰᱤ ᱫᱤᱥᱚᱢ ᱪᱷᱩᱲᱭᱟᱹᱣ ᱮᱱᱟ ᱱᱚᱣᱟ ᱯᱟᱝᱠᱷᱟ ᱯᱟᱛᱟ ᱜᱮ᱾ ᱟᱪᱪᱷᱟ, ᱡᱚᱦᱟᱨ ᱜᱮ᱾ ᱟᱹᱞᱤᱧᱟᱜ ᱧᱩᱛᱩᱢ ᱫᱚ ᱢᱩᱱᱤᱨᱟᱢ ᱥᱚᱨᱮᱱ, ᱟᱹᱛᱩ ᱫᱚ ᱨᱟᱸᱜᱟ ᱜᱮ᱾ ᱱᱚᱣᱟ ᱯᱟᱛᱟ ᱨᱮ ᱟᱹᱰᱤ ᱟᱭᱢᱟ ᱦᱚᱲ ᱜᱮᱠᱚ ᱦᱤᱡᱩᱜᱼᱟ᱾ ᱟᱭᱢᱟ ᱦᱚᱲ ᱜᱮ ᱵᱟᱝ ᱠᱚ ᱥᱮᱴᱮᱨ ᱫᱟᱲᱮᱭᱟᱜᱼᱟ ᱥᱚᱢᱚᱭ ᱵᱟᱝ ᱦᱚᱛᱮᱡ ᱛᱮ᱾ ᱟᱹᱰᱤ ᱫᱚᱢᱮ ᱥᱟᱺᱜᱤᱧ ᱥᱟᱺᱜᱤᱧ ᱠᱷᱚᱱ ᱱᱚᱜᱼᱚᱭ ᱟᱵᱮᱱ ᱦᱚᱸᱵᱮᱱ, ᱡᱚᱛᱚ ᱠᱚᱜᱮ ᱵᱚᱱ ᱧᱮᱞ ᱧᱟᱢᱮᱫ ᱠᱚᱣᱟ᱾ ᱱᱚᱰᱮ ᱱᱚᱝᱠᱟ ᱥᱟᱢᱟᱱ ᱠᱚ ᱦᱤᱡᱩᱜᱼᱟ, ᱡᱟᱦᱟᱸ ᱠᱚᱫᱚ ᱦᱟᱴ ᱵᱟᱡᱟᱨ ᱠᱚᱨᱮ ᱠᱤᱨᱤᱧ ᱛᱮᱦᱚᱸ ᱵᱟᱝ ᱧᱟᱯᱟᱢᱟ᱾ ᱱᱚᱝᱠᱟᱱᱟᱜ ᱠᱚ ᱦᱮᱡ ᱥᱮᱴᱮᱨᱚᱜ ᱠᱟᱱ ᱜᱮᱭᱟ ᱱᱤᱛᱚᱝ ᱦᱟᱹᱵᱤᱡ ᱛᱮ᱾ ᱯᱟᱝᱠᱷᱟ ᱯᱟᱛᱟ ᱦᱮᱡ ᱠᱟᱛᱮ ᱪᱮᱫ ᱞᱮᱠᱟ ᱟᱹᱱᱟᱹᱭᱠᱟᱹᱣ, ᱚᱠᱟ ᱞᱮᱠᱟ? ᱡᱚᱦᱟᱨ ᱜᱮ ᱥᱟᱹᱨᱤ ᱱᱤᱭᱩᱡᱽ ᱨᱮ᱾ ᱟᱨ ᱱᱚᱰᱮ ᱯᱟᱝᱠᱷᱟ ᱯᱟᱛᱟ ᱥᱮᱴᱮᱨ ᱠᱟᱛᱮ ᱟᱹᱱᱟᱹᱭᱠᱟᱹᱣ ᱚᱠᱟ ᱞᱮᱠᱟ? ᱦᱮᱸ, ᱚᱱᱮᱠ ᱚᱱᱮᱠ ᱵᱷᱟᱜᱮ ᱜᱮ᱾ ᱟᱨ ᱱᱚᱰᱮ ᱱᱩᱱᱟᱹᱜ ᱜᱚᱨᱚᱢ ᱨᱮ ᱢᱤᱫ ᱥᱟᱶᱛᱮ ᱱᱩᱱᱟᱹᱜ ᱜᱟᱱ ᱯᱮ ᱮᱱᱮᱡ ᱠᱟᱱᱟ᱾ ᱦᱮᱸ, ᱟᱫᱚ ᱚᱱᱮ ᱪᱮᱫ ᱠᱚ ᱞᱟᱹᱭᱟ, ᱚᱱᱟ ᱵᱟᱲᱮ ᱵᱩᱴᱟᱹ ᱦᱮᱢᱟᱞ ᱨᱮ ᱡᱟᱦᱟᱸ ᱯᱟᱝᱠᱷᱟ ᱪᱟᱞᱟᱜ ᱠᱟᱱᱟ, ᱫᱤᱭᱮᱛᱮ ᱚᱱᱟᱛᱮ ᱚᱱᱮᱠ ᱢᱟᱱᱮ ᱴᱷᱟᱱᱰᱟ, ᱚᱱᱟ ᱤᱭᱟᱹᱛᱮ ᱨᱟᱹᱥᱠᱟᱹ ᱨᱚᱢᱚᱡᱮᱫᱼᱟ ᱞᱮ ᱟᱨ ᱪᱮᱫ᱾ ᱟᱪᱪᱷᱟ, ᱯᱟᱝᱠᱷᱟ ᱯᱟᱛᱟ ᱫᱚ ᱚᱱᱟ ᱯᱟᱝᱠᱷᱟ ᱟᱠᱟ ᱢᱮᱱᱟᱜᱼᱟ, ᱚᱱᱟ ᱠᱷᱟᱹᱛᱤᱨ? ᱦᱮᱸ, ᱯᱟᱝᱠᱷᱟ ᱯᱟᱛᱟ ᱫᱚ ᱚᱱᱟ ᱜᱮᱠᱚ ᱞᱟᱹᱭᱟ᱾ ᱚᱠᱟ ᱠᱷᱚᱱ ᱯᱮ ᱦᱮᱡ ᱠᱟᱱᱟ? ᱟᱞᱮ ᱫᱚᱞᱮ ᱦᱮᱡ ᱠᱟᱱᱟ ᱢᱟᱞᱛᱤ ᱯᱚᱲᱚᱜᱚᱲᱟ ᱠᱷᱚᱱ᱾ ᱡᱟᱣ ᱥᱮᱨᱢᱟ ᱜᱮ ᱦᱮᱡ ᱦᱩᱭᱩᱜᱼᱟ ᱥᱮ? ᱦᱮᱸ, ᱵᱟ, ᱡᱟᱣ ᱥᱮᱨᱢᱟ, ᱯᱨᱚᱛᱮᱠ ᱥᱮᱨᱢᱟ ᱞᱮ ᱦᱤᱡᱩᱜᱼᱟ᱾ ᱵᱩᱡᱷᱟᱹᱜ ᱠᱟᱱᱟ, ᱚᱱᱟ ᱪᱤᱠᱟᱹ ᱟᱹᱞᱤᱧ ᱥᱟᱵ ᱟᱠᱟᱱᱟ ᱮᱠᱫᱚᱢ ᱯᱩᱨᱟᱹ, ᱦᱮᱸ ᱥᱮ? ᱮᱠᱫᱚᱢ ᱵᱤᱲᱮ ᱱᱟᱯᱟᱭ ᱵᱩᱡᱷᱟᱹᱜ ᱠᱟᱱᱟ, ᱮᱠᱫᱚᱢ ᱯᱟᱝᱠᱷᱟ ᱦᱮᱢᱟᱞ ᱞᱟᱛᱟᱨ ᱨᱮ ᱮᱠᱫᱚᱢ ᱱᱤᱝᱠᱟ ᱟᱠᱟᱨ ᱯᱟᱛᱟ ᱵᱟᱭ ᱞᱟᱜᱟᱜᱼᱟ, ᱮᱠᱫᱚᱢ ᱵᱤᱲᱮ ᱢᱚᱡᱟ ᱵᱩᱡᱷᱟᱹᱜ ᱠᱟᱱᱟ ᱮᱠᱫᱚᱢ᱾ ᱢᱟᱱᱮ ᱠᱷᱟᱹᱞᱤ ᱞᱤᱧ ᱥᱟᱵ ᱟᱠᱟᱱᱟ, ᱱᱩᱠᱩ ᱜᱟᱛᱮ ᱠᱚ ᱩᱯᱨᱩᱢ ᱵᱟᱝ, ᱞᱮᱠᱤᱱ ᱟᱹᱞᱤᱧ ᱥᱟᱵ ᱟᱠᱟᱱᱟ ᱱᱩᱠᱩ ᱥᱟᱶᱛᱮ ᱮᱠᱫᱚᱢ, ᱦᱮᱸ ᱥᱮ? ᱟᱪᱪᱷᱟ, ᱫᱮ, ᱟᱢ ᱫᱚ ᱚᱠᱟ ᱠᱷᱚᱱᱮᱢ ᱦᱮᱡ ᱠᱟᱱᱟ? ᱞᱟᱹᱭ ᱢᱮ, ᱞᱟᱹᱭ ᱢᱮᱥᱮ᱾ ᱯᱟᱛᱟ ᱮᱱᱮᱡ, ᱥᱤᱧ ᱢᱟᱨᱥᱟᱞ᱾ ᱱᱚᱣᱟ ᱵᱩᱨᱩ ᱪᱮᱛᱟᱱ ᱨᱮ ᱡᱟᱦᱟᱸ ᱫᱚ ᱮᱠᱟᱞ ᱱᱚᱣᱟ ᱜᱚᱴᱟ ᱜᱮ ᱧᱮᱞ ᱧᱟᱢᱚᱜ ᱠᱟᱱᱟ, ᱱᱚᱝᱠᱟ ᱛᱮ ᱦᱚᱲ ᱟᱨ ᱦᱚᱲ, ᱱᱚᱣᱟ ᱫᱷᱟᱨᱮ ᱜᱟᱹᱰᱤ ᱠᱚ ᱧᱮᱞ ᱧᱟᱢᱚᱜ ᱠᱟᱱᱟ, ᱱᱚᱣᱟ ᱫᱷᱟᱨᱮ ᱜᱟᱹᱰᱤ ᱠᱚ, ᱱᱚᱣᱟ ᱱᱩᱱᱟᱹᱜ ᱜᱟᱱ ᱦᱚᱲ ᱠᱚᱠᱚ ᱦᱮᱡ ᱠᱟᱱᱟ, ᱱᱚᱣᱟ ᱠᱚᱨᱮ ᱵᱚᱱ ᱧᱮᱞ ᱮᱫᱟ᱾ ᱱᱚᱣᱟ ᱴᱷᱟᱶ ᱨᱮᱜᱮ ᱦᱚᱞᱟ ᱧᱤᱫᱟᱹ ᱫᱚ ᱱᱚᱰᱮ ᱜᱟᱭᱟᱱ ᱦᱩᱭ ᱠᱟᱱᱟ᱾ ᱛᱤᱦᱤᱧ ᱫᱚ ᱦᱟᱱᱟ ᱵᱟᱲᱮ ᱵᱩᱴᱟᱹ ᱞᱟᱛᱟᱨ ᱨᱮ ᱮᱱᱮᱡ ᱥᱮᱨᱮᱧ ᱦᱩᱭᱩᱜ ᱠᱟᱱᱟ, ᱯᱟᱛᱟ ᱮᱱᱮᱡ ᱦᱩᱭᱩᱜ ᱠᱟᱱᱟ᱾ ᱟᱨ ᱱᱚᱰᱮ ᱟᱹᱰᱤ ᱜᱟᱱ ᱦᱚᱲ ᱠᱚ ᱦᱮᱡ ᱟᱠᱟᱱᱟ᱾ ᱟᱨ ᱱᱚᱣᱟ ᱵᱩᱨᱩ ᱪᱮᱛᱟᱱ ᱨᱮᱱ ᱦᱚᱲ ᱢᱟ ᱦᱮᱸᱜᱮ, ᱚᱱᱟ ᱥᱟᱶ ᱥᱟᱶᱛᱮ ᱵᱩᱨᱩ ᱞᱟᱛᱟᱨ ᱠᱷᱚᱱ ᱦᱚᱸ ᱟᱹᱰᱤ ᱟᱭᱢᱟ ᱦᱚᱲ ᱥᱮᱴᱮᱨ ᱠᱟᱛᱮ ᱱᱚᱣᱟ ᱯᱟᱛᱟ ᱴᱟᱺᱰᱤ ᱨᱮᱠᱚ ᱡᱟᱠ ᱡᱚᱢᱚᱠ ᱠᱟᱫᱟ᱾ ᱱᱚᱣᱟ ᱴᱷᱟᱶ ᱨᱮ ᱮᱠᱟᱞ ᱮᱢᱚᱱ ᱦᱚᱲ ᱠᱚ ᱛᱟᱲᱟᱢ ᱮᱫᱟ, ᱡᱷᱚᱛᱚ ᱦᱚᱲ ᱫᱷᱩᱲᱤ ᱜᱮ ᱚᱴᱟᱝ ᱚᱴᱟᱝ ᱛᱮ ᱵᱚᱦᱚᱜ ᱪᱮᱛᱟᱱ ᱨᱮᱦᱚᱸ ᱫᱷᱩᱲᱤ ᱚᱴᱟᱝ ᱨᱟᱠᱟᱵᱚᱜ ᱠᱟᱱᱟ, ᱱᱚᱝᱠᱟ ᱜᱮ ᱱᱚᱰᱮᱱᱟᱜ ᱪᱤᱛᱟᱹᱨ᱾ ᱱᱚᱣᱟ ᱫᱮᱞᱟ ᱠᱟᱹᱴᱤᱡ ᱵᱚᱱ ᱧᱮᱞ ᱞᱮᱜᱮ᱾ ᱱᱚᱣᱟ ᱫᱷᱟᱨᱮ ᱫᱚ ᱮᱠᱟᱞ ᱟᱹᱰᱤ ᱟᱭᱢᱟ ᱫᱚᱠᱟᱱ ᱠᱚ ᱢᱮᱱᱟᱜᱼᱟ, ᱪᱩᱲᱤ ᱢᱟᱞᱟ ᱫᱚᱠᱟᱱ ᱥᱟᱶ ᱥᱟᱶᱛᱮ ᱮᱠᱟᱞ ᱡᱚᱢ ᱡᱤᱱᱤᱥ ᱨᱮᱱᱟᱜ ᱫᱚᱠᱟᱱ ᱠᱚᱦᱚᱸ ᱱᱚᱰᱮ ᱢᱮᱱᱟᱜᱼᱟ᱾ ᱟᱹᱰᱤ ᱜᱟᱱ ᱜᱟᱹᱰᱤ ᱱᱚᱰᱮ ᱦᱮᱡ ᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚᱠᱚ ᱦᱮᱡ ᱟᱠᱟᱱᱟ ᱱᱚᱰᱮ᱾ ᱟᱨ ᱱᱚᱝᱠᱟ ᱜᱮ ᱮᱠᱟᱞ ᱱᱚᱣᱟ ᱡᱟᱦᱟᱸ ᱨᱟᱸᱜᱟ ᱨᱮᱱᱟᱜ ᱱᱚᱣᱟ ᱢᱤᱫᱴᱟᱝ ᱜᱚᱰᱟ ᱨᱮ ᱱᱚᱰᱮ ᱦᱚᱲ ᱠᱚ ᱡᱟᱣᱨᱟ ᱟᱠᱟᱱᱟ᱾ ᱱᱚᱰᱮ ᱠᱚ ᱦᱚᱲ ᱠᱚᱠᱚ ᱦᱟᱱᱟ ᱱᱟᱣᱟ ᱡᱤᱱᱤᱥ ᱠᱚ ᱠᱤᱨᱤᱧ ᱮᱫᱟ᱾ ᱟᱨ ᱚᱱᱟ ᱫᱷᱟᱨᱮ ᱫᱚ ᱯᱟᱛᱟ ᱮᱱᱮᱡ ᱦᱩᱭᱩᱜ ᱠᱟᱱ ᱜᱮᱭᱟ᱾ ᱟᱨ ᱫᱮᱞᱟ ᱮᱱᱠᱷᱟᱱ ᱱᱚᱰᱮ ᱢᱤᱫ ᱵᱟᱨ ᱦᱚᱲ ᱠᱚ ᱥᱟᱶ ᱠᱟᱹᱴᱤᱡ ᱵᱚᱱ ᱨᱚᱯᱚᱲᱟ, ᱠᱟᱹᱴᱤᱡ ᱵᱚᱱ ᱠᱩᱠᱞᱤ ᱠᱚᱵᱚᱱ ᱫᱚᱦᱚᱭᱟ᱾ ᱡᱚᱦᱟᱨ ᱜᱮ ᱵᱚᱭᱦᱟ᱾ ᱟᱪᱪᱷᱟ, ᱱᱚᱰᱮ ᱱᱚᱣᱟ ᱯᱟᱝᱠᱷᱟ ᱯᱟᱛᱟ, ᱟᱨ ᱱᱚᱰᱮ ᱯᱳᱭᱞᱳ ᱫᱷᱟᱣ ᱜᱮᱢ ᱦᱮᱡ ᱠᱟᱱᱟ ᱥᱮ ᱞᱟᱦᱟ ᱛᱮᱢ ᱦᱮᱡ ᱵᱟᱲᱟ? ᱵᱟᱝ, ᱤᱧ ᱫᱚ ᱢᱟᱲᱟᱝ ᱛᱮᱦᱚᱸ ᱟᱨᱚᱧ ᱦᱮᱡ ᱵᱟᱲᱟ ᱟᱠᱟᱱᱟ᱾ ᱟᱪᱪᱷᱟ, ᱟᱢᱟᱜ ᱚᱲᱟᱜ ᱫᱚ? ᱤᱧᱟᱹᱜ ᱚᱲᱟᱜ ᱫᱚ ᱯᱩᱱᱫᱟᱠ᱾ ᱯᱩᱱᱫᱟᱠ᱾ ᱟᱨ ᱚᱱᱟ ᱫᱚ ᱵᱩᱨᱩ ᱞᱟᱛᱟᱨ ᱨᱮ ᱥᱮ ᱵᱩᱨᱩ ᱪᱮᱛᱟᱱ? ᱦᱳᱭ, ᱵᱩᱨᱩ ᱞᱟᱛᱟᱨ ᱨᱮ ᱚᱱᱟ᱾ ᱟᱪᱪᱷᱟ᱾ ᱟᱨ ᱱᱚᱰᱮ ᱟᱢ ᱡᱟᱣ ᱥᱮᱨᱢᱟ ᱜᱮᱢ ᱦᱮᱡ ᱠᱟᱱᱟ, ᱱᱚᱰᱮᱱᱟᱜ ᱦᱚᱲ ᱪᱮᱫ ᱞᱮᱠᱟ ᱠᱚ ᱡᱟᱣᱨᱟᱜᱼᱟ? ᱦᱳᱭ ᱫᱚ, ᱦᱚᱲ ᱫᱚ ᱱᱚᱰᱮ ᱫᱚ ᱟᱹᱰᱤ ᱟᱹᱰᱤ ᱦᱚᱲ ᱠᱚ ᱡᱟᱣᱨᱟᱜ ᱛᱟᱦᱮᱱᱟ, ᱟᱹᱰᱤ ᱨᱟᱹᱥᱠᱟᱹ ᱨᱚᱢᱚᱡᱽ ᱦᱩᱭᱩᱜ ᱛᱟᱦᱮᱱᱟ᱾ ᱱᱮᱥ ᱫᱚ ᱠᱤᱪᱷᱩ ᱠᱚᱢ ᱠᱚᱢ ᱜᱮ ᱵᱩᱡᱩᱜ ᱠᱟᱱᱟ, ᱢᱟᱲᱟᱝ ᱥᱮᱨᱢᱟ ᱠᱚᱫᱚ ᱟᱨᱚ ᱡᱟᱹᱥᱛᱤ ᱜᱮ ᱵᱩᱡᱩᱜ ᱠᱟᱱᱟ ᱠᱤᱪᱷᱩ᱾ ᱟᱨ ᱱᱚᱣᱟ ᱞᱟᱦᱟ ᱠᱳᱵᱷᱤᱰ ᱠᱚ ᱯᱟᱨᱚᱢ ᱠᱟᱱᱟ, ᱦᱚᱲ ᱟᱹᱰᱤ ᱟᱱᱟᱴ ᱮᱴᱠᱮᱴᱚᱬᱮ ᱛᱮᱠᱚ ᱯᱟᱨᱚᱢ ᱠᱟᱱᱟ, ᱢᱮᱱᱠᱷᱟᱱ ᱱᱮᱥ ᱫᱚ ᱚᱱᱠᱟᱱᱟᱜ ᱠᱳᱱᱳ ᱟᱱᱟᱴ ᱵᱟᱹᱱᱩᱜᱼᱟ, ᱮᱱᱛᱮ ᱨᱮᱦᱚᱸ ᱦᱚᱲ ᱪᱤᱠᱟᱹᱛᱮ ᱠᱚᱢ ᱧᱚᱜ ᱠᱚ? ᱟᱫᱚ ᱪᱤᱠᱟᱹ ᱛᱮᱵᱮᱱ ᱵᱟᱲᱟᱭᱟ ᱵᱚᱭᱦᱟ, ᱚᱱᱟ ᱫᱚ ᱟᱠᱚ ᱵᱟᱝ ᱠᱚ ᱦᱮᱡ ᱞᱮᱱᱠᱷᱟᱱ ᱫᱚ ᱱᱤᱭᱟᱹ ᱦᱚᱲ ᱫᱚ ᱪᱮᱫ ᱵᱮᱱ ᱪᱤᱠᱟᱹᱭ ᱜᱮᱭᱟ ᱥᱮ? ᱟᱨ ᱱᱚᱰᱮ ᱡᱟᱦᱟᱸ ᱦᱚᱲ ᱠᱚᱠᱚ ᱥᱮᱴᱮᱨ ᱠᱟᱱᱟ, ᱱᱩᱠᱩ ᱥᱟᱶᱛᱮ ᱱᱚᱰᱮᱱᱟᱜ ᱡᱟᱦᱟᱸ ᱟᱱᱟᱴ ᱮᱴᱠᱮᱴᱚᱬᱮ, ᱢᱟᱱᱮ ᱯᱩᱞᱤᱥ ᱯᱨᱚᱥᱟᱥᱚᱱ ᱠᱚ ᱛᱚ ᱚᱱᱠᱟ ᱵᱷᱟᱵᱽᱛᱮ ᱵᱟᱝ ᱠᱚ ᱧᱮᱞᱚᱜ ᱠᱟᱱᱟ, ᱟᱨ ᱠᱳᱱᱳ ᱟᱱᱟᱴ ᱮᱴᱠᱮᱴᱚᱬᱮ ᱵᱟᱝ ᱦᱩᱭᱩᱜᱼᱟ ᱱᱚᱰᱮᱱᱟᱜ? ᱟᱹᱞᱤᱧ ᱦᱮᱡ ᱵᱟᱲᱟ ᱠᱟᱛᱮ ᱢᱟ ᱵᱟᱹᱞᱤᱧ ᱟᱸᱡᱚᱢ ᱠᱟᱜ ᱱᱚᱣᱟ ᱠᱚᱫᱚ᱾ ᱟᱫᱚ ᱚᱱᱟ ᱢᱟᱲᱟᱝ ᱛᱮ ᱦᱩᱭ ᱵᱟᱲᱟ ᱟᱠᱟᱱ ᱜᱮᱪᱚ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚᱵᱮ ᱟᱹᱞᱤᱧ ᱦᱮᱡ ᱠᱟᱛᱮ ᱫᱚ ᱚᱱᱟ ᱠᱚᱫᱚ ᱵᱟᱹᱞᱤᱧ ᱟᱸᱡᱚᱢ ᱠᱟᱜ ᱜᱮᱭᱟ᱾ ᱡᱟᱣ ᱥᱮᱨᱢᱟ ᱜᱮ ᱟᱹᱞᱤᱧ ᱞᱤᱧ ᱦᱮᱡ ᱵᱟᱲᱟ ᱟᱠᱟᱱᱟ, ᱚᱱᱟ ᱠᱚᱫᱚ ᱵᱟᱹᱞᱤᱧ ᱟᱸᱡᱚᱢ ᱠᱟᱜ ᱜᱮᱭᱟ᱾ ᱟᱪᱪᱷᱟ, ᱱᱚᱰᱮ ᱪᱮᱫ ᱪᱮᱫ ᱠᱚ ᱦᱩᱭᱩᱜᱼᱟ? ᱟᱨ ᱱᱚᱰᱮ ᱧᱤᱫᱟᱹ ᱫᱚ ᱜᱟᱭᱟᱱ ᱦᱩᱭᱩᱜ ᱛᱟᱦᱮᱱᱟ, ᱢᱟᱱᱮ ᱛᱮᱦᱮᱧ ᱪᱟᱞᱟᱣᱮᱱ ᱧᱤᱫᱟᱹ, ᱢᱟᱱᱮ 13 ᱛᱟᱹᱨᱤᱠᱷ ᱜᱟᱭᱟᱱ ᱦᱩᱭᱩᱜ ᱛᱟᱦᱮᱱᱟ, ᱛᱮᱦᱮᱧ ᱫᱚ ᱯᱟᱛᱟ ᱮᱱᱮᱡ᱾ ᱱᱚᱣᱟ 2 ᱫᱤᱱ, 2 ᱫᱤᱱ? ᱦᱳᱭ, 2 ᱫᱤᱱ ᱜᱮ, 2 ᱫᱤᱱ ᱜᱮ ᱦᱩᱭᱩᱜ ᱛᱟᱦᱮᱱᱟ᱾ ᱟᱨ ᱱᱚᱰᱮ ᱯᱟᱝᱠᱷᱟ ᱯᱟᱛᱟ ᱠᱚ ᱞᱟᱹᱭᱫᱟ, ᱯᱟᱝᱠᱷᱟ ᱯᱟᱛᱟ ᱫᱚ ᱪᱮᱫᱟᱜ ᱠᱚ ᱞᱟᱹᱭᱫᱟ? ᱚᱱᱟ ᱨᱮᱱᱟᱜ ᱪᱮᱫ ᱠᱳᱱᱳ ᱚᱡᱮ ᱢᱮᱱᱟᱜᱼᱟ ᱡᱟᱦᱟᱱᱟᱜ? ᱚᱱᱟ ᱛᱮᱫᱚ ᱪᱮᱫ ᱞᱤᱧ ᱞᱟᱹᱭᱟ, ᱦᱚᱭᱛᱳ ᱚᱱᱟ ᱫᱟᱨᱮ ᱨᱮ ᱯᱟᱝᱠᱷᱟ ᱧᱮᱞ ᱠᱮᱫ ᱜᱮᱭᱟ ᱵᱮᱱ, ᱟᱠᱟ ᱠᱟᱫᱟ ᱠᱚ, ᱚᱱᱟ ᱦᱚᱭᱛᱳ ᱜᱮ ᱦᱚᱭᱛᱳ ᱯᱟᱝᱠᱷᱟ ᱯᱟᱛᱟ ᱠᱚ ᱧᱩᱛᱩᱢ ᱠᱟᱫᱟ, ᱟᱨ ᱪᱮᱫ ᱪᱚᱝ᱾ ᱟᱪᱪᱷᱟ, ᱟᱪᱪᱷᱟ᱾ ᱱᱚᱰᱮ ᱵᱚᱸᱜᱟ ᱵᱩᱨᱩ ᱚᱱᱠᱟᱱ ᱠᱳᱱᱳ ᱵᱚᱸᱜᱟ ᱠᱚ, ᱚᱠᱚᱭ ᱠᱚ ᱵᱚᱸᱜᱟᱭᱟ ᱥᱮ ᱚᱠᱚᱭ ᱵᱚᱸᱜᱟ ᱠᱚ ᱱᱮᱦᱚᱨᱟ ᱱᱚᱰᱮᱱᱟᱜ? ᱩᱱᱟᱹᱜ ᱜᱟᱱ ᱫᱚ ᱦᱚᱭᱛᱳ ᱟᱹᱞᱤᱧ ᱫᱚ ᱵᱟᱹᱞᱤᱧ ᱵᱟᱲᱟᱭᱟ, ᱛᱚᱵᱮ ᱵᱚᱸᱜᱟ ᱵᱩᱨᱩ ᱫᱚᱠᱚ ᱵᱚᱸᱜᱟ ᱵᱩᱨᱩᱭ ᱛᱟᱦᱮᱱ ᱜᱮᱭᱟ᱾ ᱛᱚ ᱟᱹᱞᱤᱧ ᱫᱚ ᱥᱟᱺᱜᱤᱧ ᱨᱮ ᱥᱮ, ᱟᱫᱚ ᱦᱤᱡᱩᱜ ᱥᱮᱱᱚᱜ ᱚᱱᱠᱟ ᱯᱟᱛᱟ ᱞᱟᱜᱟ ᱴᱷᱤᱠᱚᱜ, ᱤᱱᱟᱹ ᱯᱚᱨᱮ ᱞᱤᱧ ᱦᱮᱡ ᱵᱟᱲᱟᱜ ᱜᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱢᱟᱜ ᱩᱯᱨᱩᱢ? ᱦᱮᱸ ᱵᱚᱭᱦᱟ, ᱡᱚᱦᱟᱨ ᱜᱮ᱾ ᱧᱩᱛᱩᱢ? ᱧᱩᱛᱩᱢ ᱴᱷᱟᱠᱩᱨ ᱫᱟᱥ ᱢᱩᱨᱢᱩ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱱᱮ ᱮᱱᱟᱱ ᱠᱷᱚᱱ ᱵᱚᱱ ᱧᱮᱞ ᱮᱫᱟ ᱟᱡᱚᱫᱤᱭᱟᱹ ᱵᱩᱨᱩ ᱪᱚᱴ ᱨᱮ ᱯᱟᱝᱠᱷᱟ ᱯᱟᱛᱟ ᱥᱮ ᱨᱟᱸᱜᱟ ᱯᱟᱛᱟ, ᱚᱱᱟ ᱨᱮᱱᱟᱜ ᱯᱟᱛᱟ ᱮᱱᱮᱡ ᱮᱠᱟᱞ ᱱᱚᱣᱟ ᱫᱷᱟᱨᱮ ᱦᱩᱭᱩᱜ ᱠᱟᱱᱟ᱾ ᱱᱚᱰᱮ ᱟᱹᱰᱤ ᱡᱟᱸᱠ ᱡᱚᱢᱚᱠ ᱥᱟᱺᱦᱤᱡ ᱜᱷᱩᱲᱤ ᱚᱴᱟᱝ ᱠᱟᱛᱮ ᱯᱟᱛᱟ ᱮᱱᱮᱡ ᱦᱩᱭᱩᱜ ᱠᱟᱱᱟ᱾ ᱚᱱᱟ ᱥᱟᱶ ᱥᱟᱶᱛᱮ ᱱᱚᱣᱟ ᱛᱟᱭᱚᱢ ᱡᱟᱯᱟᱜ ᱨᱮ ᱱᱚᱣᱟ ᱫᱷᱟᱨᱮ ᱵᱚᱸᱜᱟ ᱵᱩᱨᱩ ᱨᱮᱱᱟᱜ ᱴᱷᱟᱶ ᱢᱮᱱᱟᱜᱼᱟ᱾ ᱚᱱᱟ ᱫᱷᱟᱨᱮ ᱮᱠᱟᱞ ᱟᱹᱰᱤ ᱟᱭᱢᱟ ᱟᱹᱛᱷᱟᱹᱱ ᱫᱚᱠᱟᱱ ᱠᱚ ᱢᱮᱱᱟᱜᱼᱟ᱾ ᱱᱚᱰᱮ ᱟᱹᱛᱷᱟᱹᱱ ᱦᱚᱲ ᱠᱚ ᱥᱮᱴᱮᱨ ᱟᱠᱟᱱᱟ᱾ ᱱᱚᱣᱟ ᱵᱩᱨᱩ ᱵᱟᱰᱟᱭᱚᱜ ᱠᱟᱱᱟ ᱡᱮ ᱵᱩᱨᱩ ᱪᱮᱛᱟᱱ ᱨᱮᱱ ᱦᱚᱲ ᱢᱟ ᱦᱮᱸᱜᱮ, ᱱᱚᱣᱟ ᱥᱟᱶ ᱥᱟᱶᱛᱮ ᱵᱩᱨᱩ ᱞᱟᱛᱟᱨ ᱨᱮᱱ ᱦᱚᱲ ᱠᱚᱦᱚᱸ ᱟᱹᱰᱤ ᱟᱭᱢᱟ ᱱᱚᱣᱟ ᱴᱷᱟᱶ ᱨᱮᱠᱚ ᱥᱮᱴᱮᱨ ᱟᱠᱟᱱᱟ᱾ ᱱᱚᱰᱮ ᱱᱚᱣᱟ ᱯᱟᱛᱟ ᱨᱮᱱ ᱜᱮ ᱡᱟᱦᱟᱸᱭ ᱠᱩᱢᱩᱴ ᱠᱚ ᱢᱮᱱᱟᱜ ᱠᱚᱣᱟ, ᱩᱱᱠᱩ ᱠᱩᱢᱩᱴ ᱠᱚ ᱥᱟᱶ ᱠᱟᱹᱴᱤᱡ ᱵᱚᱱ ᱨᱚᱯᱚᱲᱟ, ᱠᱟᱹᱴᱤᱡ ᱵᱚᱱ ᱵᱟᱲᱟᱭ ᱞᱟᱹᱜᱤᱫᱚᱜᱼᱟ ᱱᱚᱣᱟ ᱯᱟᱝᱠᱷᱟ ᱯᱟᱛᱟ ᱨᱮᱱᱟᱜ ᱵᱤᱥᱮᱥᱚᱛᱚ ᱪᱮᱫ ᱠᱟᱱᱟ᱾ ᱦᱮᱸ ᱜᱚᱢᱠᱮ, ᱡᱚᱦᱟᱨ ᱜᱮ, ᱥᱟᱹᱨᱤ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ ᱜᱚᱢᱠᱮ᱾ ᱯᱟᱝᱠᱷᱟ ᱯᱟᱛᱟ ᱠᱚᱢᱤᱴᱤ ᱠᱷᱚᱱ ᱥᱮᱠᱨᱮᱴᱟᱨᱤᱭᱟᱹ ᱥᱟᱹᱜᱩᱱ ᱡᱚᱦᱟᱨ᱾ ᱟᱪᱪᱷᱟ, ᱜᱚᱢᱠᱮ, ᱧᱩᱛᱩᱢ ᱫᱚ? ᱧᱩᱛᱩᱢ ᱫᱚ ᱥᱤᱵ ᱥᱚᱝᱠᱚᱨ ᱦᱟᱸᱥᱫᱟ, ᱟᱹᱛᱩ ᱫᱚ ᱱᱚᱰᱮ ᱜᱮ ᱨᱟᱝᱜᱟ ᱟᱹᱛᱩ, ᱟᱨ ᱯᱟᱝᱠᱷᱟ ᱯᱟᱛᱟ ᱠᱚᱢᱤᱴᱤ ᱨᱮ ᱥᱮᱠᱨᱮᱴᱟᱨᱤ᱾ ᱟᱪᱪᱷᱟ, ᱜᱚᱢᱠᱮ, ᱱᱚᱣᱟ ᱯᱟᱛᱟ ᱫᱚ ᱵᱚᱪᱷᱚᱨ ᱨᱮᱱᱟᱜ ᱥᱮ ᱥᱮᱨᱢᱟ ᱨᱮᱱᱟᱜ ᱚᱠᱟ ᱚᱠᱟ ᱚᱠᱛᱮ ᱦᱩᱭᱩᱜᱼᱟ? ᱱᱚᱣᱟ ᱫᱚ ᱪᱟᱹᱛ ᱵᱚᱸᱜᱟ ᱨᱮᱱᱟᱜ ᱢᱩᱪᱟᱹᱫ ᱚᱠᱛᱮ ᱦᱩᱭᱩᱜᱼᱟ ᱱᱚᱣᱟ ᱫᱚ᱾ ᱟᱨ ᱛᱤᱱ ᱫᱤᱱ ᱫᱷᱚᱨᱮ ᱱᱚᱣᱟ ᱯᱟᱛᱟ ᱦᱩᱭᱩᱜᱼᱟ? ᱱᱚᱣᱟ ᱫᱚ 2 ᱫᱤᱱ ᱫᱷᱚᱨᱮ ᱱᱚᱣᱟ ᱯᱟᱛᱟ ᱫᱚ ᱦᱩᱭᱩᱜᱼᱟ᱾ ᱮᱯᱨᱤᱞ ᱨᱮᱱᱟᱜ 13 ᱟᱨ 14᱾ 14 ᱛᱟᱹᱨᱤᱠᱷ ᱫᱚ ᱢᱩᱪᱟᱹᱫ ᱢᱟᱦᱟ ᱠᱟᱱᱟ ᱯᱟᱛᱟ ᱨᱮᱱᱟᱜ, ᱟᱨ 13 ᱛᱟᱹᱨᱤᱠᱷ ᱫᱚ ᱮᱦᱚᱵ ᱢᱟᱦᱟ᱾ ᱟᱨ ᱱᱚᱝᱠᱟ ᱜᱮ ᱟᱨᱚ ᱟᱭᱢᱟ ᱯᱨᱳᱜᱨᱟᱢ ᱠᱚ ᱛᱟᱦᱮᱸ ᱵᱟᱲᱟᱜᱼᱟ᱾ ᱟᱨ ᱪᱮᱫ ᱤᱧ ᱞᱟᱹᱭᱟ, ᱱᱤᱛᱚᱜ ᱡᱟᱦᱟᱸ ᱯᱨᱳᱜᱨᱟᱢ ᱦᱩᱭᱩᱜ ᱠᱟᱱᱟ, ᱟᱹᱞᱤᱧ ᱦᱚᱸ ᱢᱟᱱᱮ ᱞᱟᱹᱭᱛᱮ ᱵᱟᱹᱞᱤᱧ ᱯᱩᱨᱟᱹᱣ ᱫᱟᱲᱮᱭᱟᱜ ᱠᱟᱱᱟ, ᱱᱚᱝᱠᱟ ᱯᱷᱤᱞᱤᱝᱥ ᱡᱟᱜᱟᱣ ᱟᱠᱟᱫ ᱞᱤᱧᱟ᱾ ᱫᱤᱥᱚᱢ ᱦᱚᱲ ᱠᱚ ᱱᱚᱝᱠᱟ ᱠᱚ ᱦᱮᱡ ᱠᱟᱱᱟ, ᱟᱵᱚ ᱡᱟᱦᱟᱸ ᱛᱤᱱᱟᱹᱜ ᱜᱮ ᱥᱟᱱᱛᱟᱲ ᱢᱟᱹᱱᱢᱤ ᱱᱚᱣᱟ ᱵᱤᱵᱷᱤᱱᱱᱚ ᱰᱤᱥᱴᱨᱤᱠᱴ ᱠᱷᱚᱱᱟᱜ ᱥᱮᱴᱮᱨ ᱟᱠᱟᱱ, ᱢᱮᱱᱫᱚ ᱟᱨᱚ ᱚᱱᱠᱟ ᱜᱮ ᱟᱭᱢᱟ ᱥᱴᱮᱴ ᱠᱷᱚᱱ ᱵᱚᱱ ᱥᱮᱴᱮᱨ ᱟᱠᱟᱱ, ᱟᱹᱰᱤ ᱟᱹᱰᱤ ᱥᱟᱱᱟᱢ ᱠᱚᱜᱮ ᱢᱟᱱ ᱡᱚᱦᱟᱨ ᱞᱤᱧ ᱮᱢᱟ ᱠᱚ ᱠᱟᱱᱟ᱾ ᱟᱨ ᱟᱪᱪᱷᱟ, ᱜᱚᱢᱠᱮ, ᱱᱚᱰᱮ ᱱᱮᱥ ᱛᱤᱱᱟᱹᱜ ᱜᱟᱱ ᱦᱚᱲ ᱠᱚ ᱥᱮᱴᱮᱨ ᱟᱠᱟᱱᱟ? ᱢᱟ, ᱪᱮᱫ ᱞᱤᱧ ᱞᱟᱹᱭᱟ, ᱱᱚᱝᱠᱟ ᱞᱮᱠᱷᱟ ᱛᱮᱢᱟ ᱟᱭᱢᱟ ᱢᱟᱹᱱᱢᱤ ᱢᱮᱱᱟᱜ ᱟᱠᱟᱫ ᱵᱚᱱᱟ, ᱞᱮᱠᱷᱟ ᱛᱮᱢᱟ ᱵᱟᱵᱚᱱ ᱯᱩᱨᱟᱹᱜ ᱠᱟᱱᱟ, ᱢᱮᱱᱠᱷᱟᱱ ᱥᱚᱢᱵᱷᱚᱵᱚᱛᱚ 20-30 ᱦᱟᱡᱟᱨ ᱠᱷᱚᱱ ᱮᱵᱟᱵᱷ ᱜᱮ ᱢᱟᱱᱣᱟ ᱵᱚᱱ ᱥᱮᱴᱮᱨ ᱟᱠᱟᱱᱟ᱾ ᱟᱪᱪᱷᱟ, ᱵᱤᱥᱮᱥᱚᱛᱛᱚ ᱫᱚ ᱪᱮᱫ ᱠᱚ ᱠᱟᱱᱟ? ᱱᱚᱣᱟ ᱯᱟᱛᱟ ᱨᱮᱱᱟᱜ ᱵᱤᱥᱮᱥᱚᱛᱛᱚ ᱫᱚ ᱠᱟᱱᱟ, ᱱᱚᱣᱟ ᱫᱚ ᱟᱞᱮ ᱟᱹᱰᱤ ᱯᱩᱨᱵᱚ ᱯᱩᱨᱩᱥ ᱠᱷᱚᱱ ᱜᱮ ᱯᱟᱛᱟ ᱫᱚ ᱦᱩᱭ ᱦᱮᱡ ᱟᱠᱟᱱᱟ᱾ ᱛᱚᱵᱮ ᱯᱟᱛᱟ ᱢᱟᱲᱟᱝ ᱫᱚ ᱱᱚᱝᱠᱟ ᱵᱟᱝ ᱛᱟᱦᱮᱸ ᱠᱟᱱᱟ, ᱫᱤᱱ ᱫᱤᱱ ᱡᱮᱢᱚᱱ ᱜᱮ ᱵᱚᱫᱚᱞ ᱦᱤᱡᱩᱜ ᱠᱟᱱᱟ, ᱥᱤᱲᱤ ᱠᱮ ᱥᱤᱲᱤ, ᱚᱱᱠᱟ ᱜᱮ ᱯᱟᱛᱟ ᱨᱮᱱᱟᱜ ᱯᱚᱨᱤᱯᱩᱨᱱᱚᱛᱟ ᱦᱚᱸ ᱟᱵᱟᱨ ᱞᱟᱵᱷ ᱤᱫᱤᱭᱮᱫᱟ᱾ ᱟᱨ ᱱᱚᱣᱟ ᱫᱚ ᱢᱟᱲᱟᱝ ᱫᱚ ᱦᱟᱯᱲᱟᱢ ᱢᱟᱨᱟᱝ ᱵᱩᱨᱩᱣᱟᱜ ᱯᱟᱛᱟ ᱠᱟᱱ ᱜᱮᱭᱟ, ᱩᱱᱤᱭᱟᱜ ᱩᱫᱽᱫᱮᱥᱥᱚ ᱠᱟᱛᱮ ᱜᱮ ᱯᱟᱛᱟ ᱫᱚ ᱠᱚᱨᱟᱣ ᱦᱩᱭᱩᱜᱼᱟ᱾ ᱢᱮᱱᱠᱷᱟᱱ ᱦᱟᱲᱟᱢ ᱠᱚᱫᱚ ᱵᱟᱝᱢᱟ ᱞᱟᱹᱭ ᱞᱮᱫᱟ ᱠᱚ ᱡᱮ ᱥᱤᱵ ᱵᱚᱸᱜᱟ ᱤᱭᱟᱹ ᱢᱮᱱᱛᱮ, ᱩᱱᱤᱭᱟᱜ ᱩᱫᱽᱫᱮᱥᱥᱚ ᱢᱮᱱᱛᱮ ᱠᱚᱨᱟᱣ ᱦᱩᱭᱩᱜ ᱠᱟᱱ ᱛᱟᱦᱮᱱᱟ᱾ ᱛᱚᱵᱮ ᱫᱤᱱ ᱫᱤᱱ ᱛᱮ ᱟᱞᱮ ᱞᱮ ᱧᱮᱞ ᱠᱮᱜᱼᱟ, ᱵᱟᱝᱢᱟ ᱱᱩᱭ ᱫᱚ ᱢᱟᱨᱟᱝ ᱵᱩᱨᱩ ᱠᱟᱱᱟᱭ, ᱢᱟᱨᱟᱝ ᱵᱩᱨᱩᱣᱟᱜ ᱤᱭᱟᱹᱛᱮ ᱩᱫᱽᱫᱮᱥᱥᱚ ᱛᱮᱜᱮ ᱵᱚᱸᱜᱟ ᱵᱩᱨᱩ ᱫᱚ ᱦᱩᱭᱩᱜᱼᱟ᱾ ᱱᱚᱰᱮ ᱡᱮ ᱯᱟᱝᱠᱷᱟ ᱯᱟᱛᱟ ᱞᱟᱹᱭᱚᱜ ᱠᱟᱱᱟ, ᱛᱚ ᱯᱟᱝᱠᱷᱟ ᱯᱟᱛᱟ ᱫᱚ ᱪᱮᱫᱟᱜ? ᱯᱟᱝᱠᱷᱟ ᱯᱟᱛᱟ ᱫᱚ ᱪᱮᱫᱟᱜ? ᱢᱟᱲᱟᱝ ᱢᱟ ᱯᱟᱝᱠᱷᱟ ᱯᱟᱛᱟ ᱫᱚ ᱵᱟᱭ ᱛᱟᱦᱮᱸ ᱠᱟᱱᱟ᱾ ᱛᱚ ᱢᱟᱲᱟᱝ ᱫᱚ ᱨᱟᱸᱜᱟ ᱯᱟᱛᱟ ᱢᱮᱱᱛᱮ ᱱᱚᱣᱟ ᱴᱚᱴᱷᱟ ᱨᱮᱱ ᱥᱮ ᱥᱟᱱᱟᱢ ᱢᱟᱹᱱᱢᱤ ᱠᱚᱴᱷᱮᱱ ᱛᱟᱦᱮᱸ ᱠᱟᱱᱟ ᱱᱤᱭᱟᱹ ᱠᱷᱚᱵᱚᱨ ᱜᱮ᱾ ᱛᱚ ᱫᱤᱱ ᱫᱤᱱ ᱛᱮ, ᱫᱤᱱ ᱫᱤᱱ ᱛᱮ ᱡᱚᱠᱷᱚᱱ ᱫᱤᱱ ᱟᱹᱨᱩ ᱯᱷᱮᱨᱟᱜ ᱠᱟᱱᱟ, ᱛᱚ ᱠᱞᱟᱵᱽ ᱨᱮᱱ ᱚᱱᱠᱟ ᱜᱮ ᱟᱭᱢᱟ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱠᱩᱢᱩᱴ ᱨᱮᱱ ᱢᱮᱱᱟᱜ ᱟᱠᱟᱫ ᱠᱚ ᱛᱟᱞᱮᱭᱟ ᱚᱱᱠᱟ, ᱩᱱᱠᱩ ᱜᱮ, ᱩᱱᱠᱩᱣᱟᱜ ᱯᱞᱮᱱᱤᱝ ᱛᱮᱜᱮ ᱩᱱᱠᱩ ᱠᱚ ᱪᱤᱱᱛᱟᱹ ᱵᱷᱟᱵᱽᱱᱟ ᱠᱮᱫᱟ, ᱩᱭᱦᱟᱹᱨ ᱵᱷᱟᱵᱽᱱᱟ ᱠᱮᱫᱟ, ᱵᱟᱝᱢᱟ ᱩᱱᱟᱹᱜ ᱥᱟᱺᱜᱤᱧ ᱥᱟᱺᱜᱤᱧ ᱠᱷᱚᱱ ᱫᱤᱥᱚᱢᱤᱭᱟᱹ ᱧᱮᱧᱮᱞᱤᱭᱟᱹ ᱠᱚᱠᱚ ᱦᱤᱡᱩᱜ ᱠᱟᱱᱟ, ᱟᱫᱚ ᱱᱤᱱᱟᱹᱜ ᱢᱟᱨᱟᱝ ᱡᱟᱭᱜᱟ ᱨᱮ ᱡᱚᱠᱷᱚᱱ ᱮᱱᱮᱡ ᱥᱮᱨᱮᱧ ᱦᱩᱭᱩᱜ ᱠᱟᱱᱟ, ᱮᱱᱮᱡ ᱮᱱᱮᱡ ᱛᱮ ᱨᱟᱹᱥᱠᱟᱹ ᱨᱟᱹᱥᱠᱟᱹ ᱛᱮ, ᱢᱟᱱᱮ ᱨᱟᱹᱥᱠᱟᱹ ᱥᱟᱰᱮᱨᱚᱜ ᱨᱮᱦᱚᱸ, ᱩᱫᱽᱜᱟᱹᱨ ᱫᱟᱜ ᱞᱤᱸᱜᱤ ᱨᱮᱦᱚᱸ, ᱟᱫᱚ ᱴᱟᱢᱟᱠ ᱛᱩᱢᱫᱟᱜ ᱥᱮ ᱨᱟᱹᱥᱠᱟᱹ ᱫᱚ ᱵᱟᱝ ᱮᱲᱮᱨ ᱥᱟᱱᱟ ᱠᱟᱱᱟ᱾ ᱢᱮᱱᱠᱷᱟᱱ ᱫᱚ ᱠᱩᱢᱩᱴ ᱠᱷᱚᱱ ᱜᱮᱠᱚ ᱪᱤᱱᱛᱟᱹ ᱵᱷᱟᱵᱽᱱᱟ ᱠᱮᱜᱼᱟ, ᱧᱮᱧᱮᱞᱤᱭᱟᱹ ᱠᱚᱣᱟᱜ ᱨᱟᱹᱥᱠᱟᱹ ᱠᱚ ᱞᱟᱹᱜᱤᱫ ᱡᱩᱫᱤ ᱯᱟᱝᱠᱷᱟ ᱵᱚᱱ ᱵᱮᱵᱚᱥᱛᱷᱟᱭ ᱠᱮᱭᱟ, ᱠᱷᱟᱱ ᱫᱚ ᱟᱹᱰᱤ ᱜᱟᱱ ᱠᱚᱜ ᱠᱮᱭᱟ᱾ ᱟᱫᱚ ᱩᱱ ᱠᱷᱚᱱ ᱜᱮ ᱱᱚᱣᱟ ᱯᱟᱛᱟ ᱨᱮᱱᱟᱜ ᱫᱚ ᱫᱤᱱ ᱫᱤᱱ ᱛᱮ ᱯᱚᱨᱤᱯᱩᱨᱱᱚᱛᱟᱭ ᱧᱟᱢ ᱠᱮᱜᱼᱟ ᱥᱮ ᱥᱮᱴᱮᱨᱮᱱᱟ ᱯᱟᱝᱠᱷᱟ ᱯᱟᱛᱟ ᱢᱮᱱᱛᱮ ᱫᱚ᱾ ᱟᱨ ᱱᱚᱰᱮ ᱱᱤᱛ ᱦᱟᱹᱵᱤᱡ ᱛᱮ ᱛᱤᱱᱟᱹᱜ ᱜᱟᱱ ᱥᱟᱺᱜᱤᱧ ᱥᱟᱺᱜᱤᱧ ᱨᱮᱱ ᱦᱚᱲ ᱠᱚ ᱥᱮᱴᱮᱨ ᱠᱟᱱᱟ ᱢᱮᱱᱛᱮ ᱵᱟᱲᱟᱭᱚᱜ ᱠᱟᱱᱟ? ᱱᱚᱰᱮ ᱟᱭᱢᱟ ᱦᱚᱲ ᱥᱟᱶ ᱧᱟᱯᱟᱢ ᱦᱩᱭᱱᱟ᱾ ᱦᱚᱭᱛᱳ ᱟᱹᱞᱤᱧ ᱱᱤᱭᱟᱹ ᱜᱮᱞᱤᱧ ᱢᱮᱱᱟ, ᱟᱹᱞᱤᱧ ᱩᱢᱮᱨ ᱛᱮ ᱦᱚᱭᱛᱳ ᱡᱩᱱᱤᱭᱟᱨ ᱜᱮᱭᱟᱞᱤᱧ, ᱢᱮᱱᱠᱷᱟᱱ ᱥᱟᱱᱟᱢ ᱟᱹᱛᱩ ᱢᱟᱹᱡᱷᱤ ᱢᱚᱬᱮ ᱦᱚᱲᱟᱜ ᱜᱚᱜ ᱵᱷᱟᱨ ᱛᱮᱜᱮ ᱟᱹᱞᱤᱧ ᱥᱮᱠᱨᱮᱴᱟᱨᱤ ᱦᱤᱥᱟᱹᱵ ᱛᱮ ᱡᱚᱠᱷᱚᱱ ᱠᱚ ᱫᱚᱦᱚ ᱟᱠᱟᱫ ᱞᱤᱧᱟ, ᱛᱚ ᱟᱭᱢᱟ ᱦᱚᱲ ᱥᱟᱶ ᱧᱟᱯᱟᱢ ᱦᱩᱭᱩᱜ ᱠᱟᱱᱟ, ᱨᱚᱯᱚᱲ ᱦᱩᱭᱩᱜ ᱠᱟᱱᱟ᱾ ᱪᱮᱫ ᱞᱮᱠᱟ ᱟᱹᱵᱤᱱ ᱥᱟᱶ ᱞᱤᱧ ᱠᱩᱠᱞᱤ ᱨᱚᱯᱚᱲ ᱮᱱᱟ, ᱚᱱᱠᱟ ᱜᱮ ᱠᱩᱞᱤ ᱠᱮᱫ ᱠᱚᱣᱟ, ᱞᱟᱹᱭ ᱟᱠᱚ ᱵᱟᱝᱢᱟ ᱵᱟᱝᱞᱟᱫᱮᱥ ᱠᱷᱚᱱ ᱦᱚᱲ ᱠᱚ ᱦᱤᱡᱩᱜ ᱠᱟᱱᱟ ᱠᱚ ᱱᱚᱛᱮ, ᱚᱱᱟ ᱟᱵᱚᱨᱮᱱ ᱥᱟᱱᱛᱟᱲ ᱦᱚᱲ ᱫᱩᱵᱟᱭ ᱡᱟᱦᱟᱸ ᱠᱚ ᱢᱮᱛᱟᱜ ᱠᱟᱱᱟ, ᱫᱩᱵᱟᱭ ᱠᱚᱨᱮ ᱟᱵᱚᱨᱮᱱ ᱪᱟᱹᱠᱨᱤᱭᱟᱱ ᱦᱚᱲ ᱠᱚ ᱛᱟᱦᱮᱱᱟ, ᱩᱱᱠᱩ ᱚᱱᱟ ᱯᱟᱥᱴᱟ ᱠᱷᱚᱱ ᱦᱚᱸᱠᱚ ᱦᱮᱡ ᱟᱠᱟᱱᱟ ᱦᱚᱲ᱾ ᱟᱨ ᱱᱚᱣᱟ ᱯᱟᱛᱟ ᱨᱮ ᱪᱮᱫ ᱪᱮᱫ ᱠᱚ ᱦᱩᱭᱩᱜᱼᱟ? ᱪᱮᱫ ᱪᱮᱫ ᱠᱚ ᱦᱩᱭᱩᱜᱼᱟ ᱱᱚᱰᱮ? ᱱᱚᱣᱟ ᱯᱟᱛᱟ ᱨᱮᱫᱚ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱡᱚᱛᱚ ᱠᱚᱣᱟᱜ ᱢᱮᱱ ᱫᱚᱞᱤᱧ ᱢᱮᱱᱟ, ᱢᱟᱱᱮ ᱢᱤᱞᱚᱱ ᱢᱟᱞᱟ ᱞᱮᱠᱟ, ᱢᱤᱞᱚᱱ ᱢᱟᱞᱟ ᱡᱟᱦᱟᱸ ᱞᱮᱠᱟ ᱢᱚᱱᱮ ᱜᱟᱛᱷᱟᱣ ᱠᱚᱣᱟ, ᱛᱚ ᱚᱱᱟ ᱞᱮᱠᱟ ᱜᱮ ᱥᱟᱺᱜᱤᱧ ᱠᱷᱚᱱ ᱥᱩᱨ ᱠᱷᱚᱱ ᱦᱮᱡ ᱥᱮᱴᱮᱨ ᱟᱠᱟᱱ ᱦᱟᱹᱱᱤ ᱥᱟᱶ ᱱᱟᱹᱭ ᱥᱟᱶ ᱡᱚᱛᱚ ᱦᱚᱲ ᱵᱚᱱ ᱧᱮᱯᱮᱞ ᱧᱟᱯᱟᱢ ᱠᱟᱛᱮ ᱵᱚᱱ ᱨᱩᱣᱟᱹᱲ ᱥᱮᱱᱚᱜᱼᱟ᱾ ᱟᱨ ᱱᱚᱰᱮ ᱫᱚ ᱢᱟᱨᱟᱝ ᱵᱩᱨᱩ ᱫᱚ ᱱᱤᱭᱟᱹ ᱞᱟᱹᱜᱤᱫ ᱜᱮ ᱫᱮᱵᱟ ᱥᱮᱵᱟ ᱦᱩᱭᱩᱜᱼᱟ, ᱡᱟᱦᱟᱸᱭ ᱠᱚᱫᱚ ᱦᱚᱭᱛᱳ ᱜᱤᱫᱽᱨᱟᱹ ᱯᱤᱫᱽᱨᱟᱹ ᱠᱚ ᱵᱟᱠᱚ ᱦᱩᱭᱩᱜᱼᱟ, ᱛᱚ ᱱᱚᱝᱠᱟ ᱠᱟᱛᱮ ᱦᱚᱸᱠᱚ ᱦᱤᱡᱩᱜᱼᱟ᱾ ᱟᱫᱚ ᱵᱟᱠᱚ ᱢᱮᱱᱟ ᱡᱮ ᱫᱮᱵᱟᱞᱳᱠ ᱴᱷᱮᱱ ᱫᱚ ᱯᱟᱹᱛᱭᱟᱹᱣ ᱢᱮᱱᱟᱜ ᱟᱠᱟᱫ ᱜᱮᱭᱟ᱾ ᱛᱚ ᱱᱚᱰᱮ ᱱᱚᱣᱟ ᱢᱟᱨᱟᱝ ᱵᱩᱨᱩ ᱴᱷᱮᱱ ᱜᱚᱰ ᱞᱮᱱᱠᱷᱟᱱ, ᱢᱟᱨᱟᱝ ᱵᱩᱨᱩ ᱴᱷᱮᱱ ᱛᱷᱩᱢ ᱫᱟᱲᱮ ᱠᱚᱭ ᱞᱮᱱᱠᱷᱟᱱ ᱟᱹᱵᱤᱱᱟᱜ ᱡᱟᱦᱟᱱᱟᱜ ᱠᱚᱭ ᱠᱟᱱᱟ, ᱚᱱᱟ ᱫᱚᱵᱤᱱ ᱧᱟᱢ ᱜᱮᱭᱟ᱾ ᱯᱟᱛᱟ ᱮᱱᱮᱡ ᱪᱷᱟᱰᱟ ᱟᱨ ᱚᱠᱟ ᱚᱠᱟ ᱚᱱᱩᱥᱴᱷᱟᱱ ᱠᱚ ᱦᱩᱭᱩᱜᱼᱟ? ᱯᱟᱛᱟ ᱮᱱᱮᱡ ᱵᱮᱜᱚᱨ ᱫᱚ ᱟᱭᱢᱟ ᱟᱭᱢᱟ ᱜᱚᱴᱟᱝ ᱚᱱᱩᱥᱴᱷᱟᱱ ᱜᱮ ᱮᱨᱮᱧᱡᱽ ᱛᱟᱦᱮᱱᱟ᱾ ᱯᱟᱛᱟ ᱮᱱᱮᱡ ᱫᱚ 14 ᱛᱟᱹᱨᱤᱠᱷ, ᱢᱟᱱᱮ ᱢᱮᱱᱫᱚ ᱢᱩᱪᱟᱹᱫ ᱫᱤᱱ ᱨᱮᱱᱟᱜ ᱟᱭᱴᱮᱢ ᱠᱟᱱᱟ᱾ ᱱᱚᱣᱟ ᱵᱮᱜᱚᱨ ᱫᱚ ᱧᱤᱫᱟᱹ 13 ᱛᱟᱹᱨᱤᱠᱷ ᱟᱴᱴᱤ ᱴᱤᱢᱟᱜ ᱰᱨᱟᱢᱟ ᱠᱚᱢᱯᱤᱴᱤᱥᱚᱱ ᱦᱩᱭᱩᱜᱼᱟ, ᱡᱟᱦᱟᱸ ᱫᱚ ᱥᱟᱢᱟᱡᱤᱠ ᱯᱩᱛᱷᱤ ᱜᱮ ᱞᱮᱠ ᱠᱟᱱᱟ᱾ ᱟᱨ ᱚᱱᱟ ᱪᱷᱟᱲᱟ ᱦᱚᱸ ᱪᱷᱚ ᱮᱱᱮᱡ ᱢᱮᱱᱛᱮ ᱢᱤᱫᱴᱟᱝ ᱢᱮᱱᱟᱜᱼᱟ, ᱡᱟᱦᱟᱸ ᱫᱚ ᱟᱭᱢᱟ ᱡᱟᱭᱜᱟ ᱨᱮ ᱯᱩᱨᱩᱞᱤᱭᱟᱹ ᱨᱮᱱᱟᱜ ᱵᱤᱠᱠᱷᱟᱛᱚ ᱢᱤᱫᱴᱟᱝ ᱮᱱᱮᱡ ᱠᱟᱱᱟ᱾ ᱚᱱᱟ ᱥᱟᱶᱛᱮ ᱟᱭᱢᱟ ᱥᱤᱢ ᱛᱩᱯᱩᱫ ᱟᱨ ᱚᱱᱟ ᱵᱮᱜᱚᱨ ᱦᱚᱸ ᱢᱟᱱᱮ ᱵᱤᱵᱷᱤᱱᱱᱚ ᱨᱚᱠᱚᱢ ᱥᱟᱝᱥᱠᱨᱤᱛᱤᱠ ᱮᱱᱮᱡ ᱞᱟᱜᱟᱣ ᱜᱮ ᱛᱟᱦᱮᱱᱟ᱾ ᱟᱪᱪᱷᱟ, ᱱᱚᱰᱮ ᱠᱟᱨ ᱯᱟᱨᱠᱤᱝ ᱥᱮ ᱧᱩ ᱫᱟᱜ ᱨᱮᱱᱟᱜ ᱵᱚᱱᱫᱮᱡᱽ ᱟᱨ ᱦᱚᱲ ᱠᱚᱣᱟᱜ ᱡᱚᱛᱷᱟᱛ ᱥᱟᱺᱦᱤᱡ ᱢᱮᱱᱮᱡᱽᱢᱮᱱᱴ ᱠᱚ ᱚᱠᱟ ᱞᱮᱠᱟ ᱵᱮᱵᱚᱥᱛᱷᱟ ᱢᱮᱱᱟᱜᱼᱟ? ᱢᱮᱱ ᱫᱚ ᱦᱟᱸᱜ ᱟᱭᱢᱟ ᱟᱞᱮ ᱱᱚᱣᱟ ᱡᱟᱦᱟᱸ ᱛᱤᱱᱟᱹᱜ ᱴᱚᱴᱷᱟ ᱢᱮᱱᱟᱜ ᱟᱠᱟᱫ ᱞᱮᱭᱟ, ᱡᱚᱛᱚ ᱠᱚᱜᱮ ᱜᱚᱲᱚ ᱥᱚᱯᱚᱦᱚᱫ ᱫᱚ ᱱᱚᱝᱠᱟ ᱫᱤᱞ ᱫᱟᱲᱮ ᱛᱮᱫᱚ ᱢᱮᱱᱟᱜ ᱟᱠᱟᱫ ᱵᱚᱱᱟ, ᱢᱮᱱᱠᱷᱟᱱ ᱟᱵᱚ ᱢᱟ ᱡᱟᱦᱟᱸ ᱥᱟᱱᱛᱟᱲ ᱦᱚᱲ, ᱢᱮᱱᱫᱚ ᱢᱟᱱᱮ ᱡᱟᱦᱟᱸ ᱯᱷᱤᱱᱟᱱᱥᱤᱭᱟᱞ ᱥᱟᱯᱳᱨᱴ, ᱯᱷᱤᱱᱟᱱᱥᱤᱭᱟᱞ ᱥᱟᱯᱳᱨᱴ ᱞᱮᱠᱟ ᱫᱚ ᱦᱟᱸᱜ ᱚᱱᱠᱟ ᱫᱚ ᱵᱟᱝ ᱦᱩᱭ ᱠᱟᱱᱟ᱾ ᱢᱮᱱᱛᱮ ᱫᱚ ᱟᱞᱮ ᱦᱚᱸ ᱛᱤᱦᱤᱧ ᱠᱷᱚᱡᱟᱞᱮ ᱫᱤᱥᱚᱢ ᱦᱚᱲ ᱴᱷᱮᱱ, ᱫᱟᱲᱮ ᱞᱮ ᱠᱷᱚᱡᱟ ᱡᱮ ᱵᱟᱝᱢᱟ ᱮᱴᱟᱜ ᱡᱟᱭᱜᱟ ᱠᱚᱨᱮ ᱞᱮᱠᱟ ᱡᱟᱦᱟᱸ ᱫᱚ ᱵᱟᱝᱜᱟᱞᱤ ᱠᱚᱣᱟᱜ ᱡᱟᱭᱜᱟ ᱨᱮ ᱡᱮᱢᱚᱱ ᱥᱴᱮᱯ ᱠᱮ ᱥᱴᱮᱯ ᱧᱩ ᱫᱟᱜ ᱛᱟᱦᱮᱱᱟ ᱥᱮ ᱞᱮᱴᱨᱤᱱ ᱵᱟᱛᱷᱨᱩᱢ ᱨᱮᱱᱟᱜ ᱵᱮᱵᱚᱥᱛᱷᱟ ᱛᱟᱦᱮᱱᱟ, ᱚᱱᱟ ᱠᱚᱜᱮ ᱟᱞᱮ ᱦᱚᱸᱞᱮ ᱢᱟᱱᱮ ᱫᱤᱥᱚᱢ ᱦᱚᱲ ᱴᱷᱮᱱ ᱞᱮ ᱠᱚᱭᱟ, ᱪᱮᱫ ᱞᱮᱠᱟ ᱯᱟᱝᱠᱷᱟ ᱯᱟᱛᱟ ᱵᱚᱱ ᱦᱟᱨᱟ ᱵᱩᱨᱩ ᱫᱟᱲᱮᱭᱟᱜᱼᱟ, ᱤᱱᱟᱹᱜᱮ ᱟᱞᱮᱭᱟᱜ ᱢᱟᱱᱮ ᱜᱟᱶᱛᱟ ᱯᱟᱦᱴᱟ ᱠᱷᱚᱱ ᱠᱷᱚᱡᱽ ᱛᱟᱦᱮᱱ ᱠᱟᱱᱟ᱾ ᱤᱧᱟᱹᱜ ᱧᱩᱛᱩᱢ ᱫᱚ ᱵᱤᱥᱥᱚᱱᱟᱛᱷ ᱦᱟᱸᱥᱫᱟ, ᱱᱚᱣᱟ ᱨᱟᱸᱜᱟ ᱢᱟᱨᱥᱟᱞ ᱜᱟᱶᱛᱟ ᱨᱮᱱ ᱢᱤᱫ ᱥᱚᱫᱚᱥᱥᱚ᱾ ᱵᱟᱯᱞᱟ ᱢᱟᱥ ᱞᱮᱠᱟᱛᱮ ᱢᱮᱱᱫᱚ ᱪᱟᱹᱛ ᱪᱟᱸᱫᱳ ᱨᱮᱱᱟᱜ, ᱡᱩᱫᱤᱭᱳ ᱪᱟᱹᱛ ᱪᱟᱸᱫᱳ ᱨᱮᱱᱟᱜ 30 ᱟᱢᱟᱥ ᱛᱟᱦᱮᱱᱟ, ᱛᱟᱦᱚᱞᱮ 29 ᱛᱟᱹᱨᱤᱠᱷ ᱨᱮ ᱮᱦᱚᱵᱚᱜᱼᱟ, 30 ᱛᱟᱹᱨᱤᱠᱷ ᱨᱮ ᱪᱟᱵᱟᱜᱼᱟ᱾ ᱟᱨ ᱡᱩᱫᱤᱭᱳ ᱪᱟᱹᱛ ᱪᱟᱸᱫᱳ 31 ᱟᱢᱟᱥ ᱛᱟᱦᱮᱱᱟ, ᱛᱟᱦᱚᱞᱮ 30 ᱛᱟᱹᱨᱤᱠᱷ ᱨᱮ ᱮᱦᱚᱵᱚᱜᱼᱟ, 31 ᱛᱟᱹᱨᱤᱠᱷ ᱨᱮ ᱪᱟᱵᱟᱜᱼᱟ᱾ ᱢᱟᱱᱮ ᱢᱮᱱᱫᱚ 31 ᱛᱟᱹᱨᱤᱠᱷ ᱫᱚ ᱛᱤᱦᱤᱧ ᱫᱤᱱ ᱯᱟᱲᱟᱜᱼᱟ, ᱯᱟᱛᱟ ᱮᱱᱮᱡ ᱦᱤᱞᱳᱜ 31 ᱛᱟᱹᱨᱤᱠᱷ᱾ ᱱᱚᱣᱟ ᱱᱤᱭᱩᱡᱽ ᱛᱟᱞᱟᱛᱮ ᱫᱟᱨᱟᱭ ᱥᱮᱨᱢᱟ ᱞᱟᱹᱜᱤᱫ ᱧᱮᱧᱮᱞᱤᱭᱟᱹ ᱠᱚᱴᱷᱮᱱ ᱚᱠᱟ ᱱᱮᱦᱚᱨ ᱛᱟᱦᱮᱱᱟ? ᱧᱮᱧᱮᱞᱤᱭᱟᱹ ᱠᱚᱴᱷᱮᱱ ᱥᱮ ᱫᱤᱥᱚᱢ ᱦᱚᱲ ᱠᱚᱴᱷᱮᱱ ᱱᱚᱣᱟ ᱜᱮ ᱱᱮᱦᱚᱨ ᱛᱟᱦᱮᱱᱟ ᱡᱮ ᱫᱟᱨᱟᱭ ᱥᱮᱨᱢᱟ ᱡᱩᱫᱤ 30ᱟ ᱪᱟᱹᱛ ᱛᱟᱦᱮᱱᱟ, ᱛᱟᱦᱚᱞᱮ 29ᱟ ᱪᱟᱹᱛ ᱨᱮᱯᱮ ᱦᱤᱡᱩᱜ ᱛᱟᱵᱚᱱᱟ᱾ ᱟᱨ ᱡᱩᱫᱤᱭᱳ 31ᱟ ᱪᱟᱹᱛ ᱯᱟᱲᱟᱜ ᱠᱟᱱᱟ, ᱛᱟᱦᱚᱞᱮ 30ᱟ ᱪᱟᱹᱛ ᱨᱮ ᱦᱤᱡᱩᱜ ᱞᱟᱹᱜᱤᱫ ᱥᱟᱱᱟᱢ ᱧᱮᱧᱮᱞᱤᱭᱟᱹ ᱠᱚ ᱥᱮ ᱫᱤᱥᱚᱢ ᱦᱚᱲ ᱠᱚᱴᱷᱮᱱ ᱦᱤᱡᱩᱜ ᱞᱟᱹᱜᱤᱫ, ᱱᱚᱣᱟ ᱯᱟᱝᱠᱷᱟ ᱯᱟᱛᱟ ᱨᱮ ᱦᱤᱡᱩᱜ ᱞᱟᱹᱜᱤᱫ ᱱᱮᱦᱚᱨ ᱛᱟᱦᱮᱱ ᱠᱟᱱᱟ᱾ ᱯᱚᱪᱷᱤᱢ ᱱᱟᱠᱷᱟ ᱵᱮᱲᱟᱭ ᱦᱟᱹᱥᱩᱨᱚᱜ ᱞᱟᱹᱜᱤᱫᱚᱜ ᱠᱟᱱᱟ, ᱢᱮᱱᱠᱷᱟᱱ ᱦᱚᱲ ᱫᱚ ᱚᱲᱟᱜ ᱪᱟᱞᱟᱣ ᱱᱤᱛ ᱦᱚᱸ ᱵᱟᱝ ᱠᱚ ᱠᱷᱚᱡᱚᱜ ᱠᱟᱱᱟ᱾ ᱱᱚᱣᱟ ᱜᱮ ᱱᱚᱣᱟ ᱯᱟᱝᱠᱷᱟ ᱯᱟᱛᱟ ᱥᱮ ᱨᱟᱸᱜᱟ ᱯᱟᱛᱟ ᱨᱮᱱᱟᱜ ᱵᱤᱥᱮᱥᱚᱛᱛᱚ᱾ ᱱᱚᱰᱮ ᱱᱤᱛ ᱦᱚᱸ ᱮᱠᱟᱞ ᱵᱮᱲ ᱦᱟᱹᱥᱩᱨ ᱠᱟᱛᱮᱫ ᱧᱩᱦᱩᱢ ᱥᱮᱫ ᱞᱟᱦᱟᱜ ᱞᱟᱹᱜᱤᱫᱚᱜ ᱠᱟᱱᱟ᱾ ᱮᱱᱦᱚᱸ ᱦᱚᱲ ᱱᱚᱰᱮ ᱦᱩᱫᱟᱹ ᱠᱮ ᱦᱩᱫᱟᱹ ᱠᱚ ᱥᱮᱴᱮᱨ ᱠᱟᱛᱮᱫ ᱚᱠᱚᱭ ᱫᱚ ᱯᱟᱛᱟ ᱮᱱᱮᱡ ᱥᱟᱶ, ᱚᱠᱚᱭ ᱫᱚ ᱫᱚᱠᱟᱱ ᱠᱚᱨᱮ ᱦᱟᱱᱟ ᱱᱟᱣᱟ ᱡᱤᱱᱤᱥ ᱯᱟᱹᱛᱤ ᱦᱟᱛᱟᱣ ᱞᱟᱹᱜᱤᱫ ᱛᱮᱠᱚ ᱫᱷᱩᱨᱟᱹᱣ ᱟᱠᱟᱱ ᱜᱮᱭᱟ᱾ ᱠᱟᱹᱴᱤᱡ ᱦᱩᱰᱤᱧ ᱢᱟᱹᱭ ᱵᱟᱹᱵᱩ ᱥᱟᱶ ᱥᱟᱶᱛᱮ ᱦᱟᱲᱟᱢ ᱵᱩᱰᱷᱤ ᱥᱟᱱᱟᱢ ᱞᱮᱠᱟᱱ ᱦᱚᱲ ᱜᱮ ᱟᱨ ᱱᱚᱰᱮ ᱥᱮᱴᱮᱨ ᱠᱟᱛᱮ ᱱᱚᱣᱟ ᱨᱟᱹᱥᱠᱟᱹ ᱠᱚ ᱦᱟᱯᱟᱴᱤᱧ ᱡᱚᱝ ᱠᱟᱱᱟ᱾ ᱟᱹᱰᱤ ᱦᱚᱲ ᱥᱟᱶᱛᱮ ᱨᱚᱯᱚᱲ ᱠᱟᱛᱮ ᱡᱟᱦᱟᱸ ᱵᱟᱰᱟᱭᱮᱱᱟ, ᱮᱠᱮᱱ ᱵᱩᱨᱩ ᱨᱮᱱ ᱦᱚᱲ ᱥᱩᱢᱩᱝ ᱫᱚ ᱵᱟᱝ, ᱵᱩᱨᱩ ᱞᱟᱛᱟᱨ ᱠᱷᱚᱱ ᱦᱚᱸ ᱟᱨ ᱮᱴᱟᱜ ᱮᱴᱟᱜ ᱡᱮᱞᱟ ᱥᱮ ᱯᱚᱱᱚᱛ ᱠᱷᱚᱱ ᱦᱚᱸ, ᱚᱠᱚᱭ ᱞᱟᱹᱭᱮᱫ ᱞᱮᱠᱟ ᱫᱤᱥᱚᱢ ᱠᱷᱚᱱ ᱦᱚᱸ ᱱᱚᱰᱮ ᱠᱚ ᱦᱮᱡ ᱥᱮᱴᱮᱨ ᱟᱠᱟᱱᱟ᱾ ᱱᱚᱰᱮᱱ ᱠᱩᱢᱩᱴ ᱠᱚ ᱥᱟᱶ ᱨᱚᱯᱚᱲ ᱠᱟᱛᱮ ᱡᱟᱦᱟᱸ ᱵᱟᱰᱟᱭᱮᱱᱟ, ᱱᱩᱠᱩ ᱫᱚ ᱱᱚᱣᱟ ᱯᱟᱛᱟ ᱟᱨᱦᱚᱸ ᱞᱟᱯᱷᱟᱝ ᱥᱮᱫ, ᱟᱨᱦᱚᱸ ᱱᱟᱣᱟ ᱥᱟᱡᱽ ᱛᱮ, ᱱᱟᱣᱟ ᱨᱩᱯ ᱛᱮ ᱟᱨᱦᱚᱸ ᱞᱟᱦᱟ ᱥᱮᱫ ᱠᱚ ᱞᱟᱦᱟ ᱤᱫᱤ ᱨᱮᱱᱟᱜ ᱠᱚ ᱩᱭᱦᱟᱹᱨ ᱠᱚ ᱫᱚᱦᱚ ᱟᱠᱟᱫᱟ᱾ ᱛᱮᱦᱮᱧ ᱱᱚᱣᱟ ᱯᱟᱝᱠᱷᱟ ᱯᱟᱛᱟ ᱨᱮᱱᱟᱜ ᱢᱤᱫ ᱵᱟᱨ ᱪᱤᱛᱟᱹᱨ ᱥᱟᱹᱨᱤ ᱱᱤᱭᱩᱡᱽ ᱨᱮᱱ ᱧᱮᱧᱮᱞᱤᱭᱟᱹ ᱠᱚᱴᱷᱮᱱ ᱥᱚᱫᱚᱨ ᱦᱩᱭᱱᱟ᱾ ᱢᱟ ᱮᱱᱠᱷᱟᱱ ᱱᱚᱣᱟ ᱯᱟᱛᱟ ᱨᱮᱱᱟᱜ ᱨᱟᱹᱥᱠᱟᱹ ᱨᱚᱢᱚᱡᱽ ᱥᱟᱱᱟᱢ ᱠᱚᱜᱮ ᱦᱟᱹᱴᱤᱧ ᱡᱚᱝ ᱟᱵᱚᱱ ᱟᱨ ᱥᱟᱹᱨᱤ ᱱᱤᱭᱩᱡᱽ ᱥᱟᱶᱛᱮ ᱛᱟᱦᱮᱱᱟᱵᱚᱱ᱾ ᱢᱟ ᱮᱱᱠᱷᱟᱱ ᱛᱤᱦᱤᱧ ᱫᱚ ᱯᱩᱨᱩᱞᱤᱭᱟᱹ ᱡᱮᱞᱟ ᱟᱡᱚᱫᱤᱭᱟᱹ ᱵᱩᱨᱩ ᱪᱚᱴ ᱨᱟᱸᱜᱟ ᱠᱷᱚᱱ ᱤᱧ ᱜᱮ ᱵᱟᱯᱟᱭ ᱵᱮᱥᱨᱟ ᱥᱟᱶ ᱥᱟᱶᱛᱮ ᱟᱱᱚᱱᱫᱚ ᱢᱟᱱᱰᱤ᱾ ᱡᱚᱦᱟᱨ᱾